Oh no! Oh no! ᱦᱟᱯᱮ, ᱦᱟᱯᱮ, ᱮᱭ, ᱞᱟᱸᱫᱟ ᱵᱚᱱᱫ ᱢᱮ, ᱞᱟᱸᱫᱟ ᱵᱚᱱᱫ ᱢᱮ, ᱞᱟᱸᱫᱟ ᱵᱚᱱᱫ ᱢᱮ᱾ ᱚᱠᱟ ᱥᱩᱭᱤᱪ ᱮᱢ ᱫᱟᱵᱟᱣ ᱠᱮᱫᱟ? ᱥᱩᱭᱤᱪ ᱤᱧ ᱫᱟᱵᱟᱣ ᱠᱟᱜᱼᱟ, ᱯᱩᱨᱟᱹᱧ ᱵᱚᱱᱫ ᱩᱛᱟᱹᱨ ᱠᱟᱜ ᱛᱟᱭᱟ ᱯᱷᱳᱱ᱾ ᱦᱮᱸ? ᱟᱪᱪᱷᱟ, ᱟᱪᱪᱷᱟ, ᱪᱮᱫ ᱤᱧ ᱢᱮᱛᱟᱭᱟ ᱱᱩᱭ ᱫᱚ ᱢᱟᱥᱮ? ᱦᱮᱸ? ᱪᱮᱫ ᱤᱧ ᱢᱮᱛᱟᱢᱟ? ᱟᱢ ᱫᱚ ᱪᱮᱫ ᱤᱧ ᱢᱮᱛᱟᱢᱟ ᱢᱟᱥᱮ? ᱜᱤᱫᱽᱨᱟᱹ ᱠᱷᱚᱱ, ᱦᱮᱸ, ᱢᱤᱫ ᱛᱮᱵᱚᱱ ᱚᱞ ᱮᱱᱟ᱾ ᱦᱳᱭ, ᱦᱳᱭ᱾ ᱱᱩᱭ ᱨᱚᱲᱮᱭᱟ᱾ ᱨᱚᱲᱮᱭᱟ, ᱟᱢᱮ ᱠᱩᱥᱤᱭᱟᱜ ᱢᱮᱭᱟ᱾ ᱢᱤᱫᱴᱟᱝ ᱥᱩᱨ ᱥᱩᱨ ᱞᱤᱧ ᱫᱩᱲᱩᱵ ᱛᱟᱦᱮᱱᱟ ᱞᱤᱧ᱾ ᱦᱳᱭ, ᱠᱩᱥᱤᱭᱟᱜ ᱢᱮᱭᱟ, ᱦᱮᱸ? ᱦᱮᱸ᱾ ᱠᱩᱥᱤᱭᱟᱜ ᱢᱮᱭᱟ, ᱞᱟᱹᱭᱟᱜ ᱢᱮ ᱛᱟᱦᱮᱸ ᱟᱭ, "I love you." ᱢᱮᱛᱟᱫᱤᱧ ᱛᱟᱦᱮᱸᱫ᱾ ᱪᱮᱫᱟᱜ ᱮᱢ ᱢᱟᱱᱟ ᱠᱮᱫᱮᱭᱟ? ᱟᱹᱵᱤᱱ ᱢᱟᱵᱤᱱ ᱧᱮᱞᱚᱜ ᱠᱟᱱᱟ, ᱧᱮᱞ ᱵᱤᱱ ᱥᱮ ᱪᱮᱫ ᱞᱮᱠᱟ, ᱢᱟᱱᱮ ᱜᱟᱹᱲᱤ ᱦᱟᱹᱲᱩ ᱡᱟᱦᱟᱸ ᱞᱮᱠᱟ ᱵᱟᱠᱚ ᱵᱚᱫᱢᱟᱥᱟ, ᱦᱮᱸ᱾ ᱴᱷᱤᱠ ᱟᱹᱵᱤᱱ ᱚᱱᱠᱟ ᱵᱤᱱ ᱵᱚᱫᱢᱟᱥ ᱠᱟᱱᱟ᱾ ᱚᱱᱟ ᱠᱷᱟᱹᱛᱤᱨ ᱮᱢ ᱢᱟᱱᱟ ᱠᱮᱫᱮᱭᱟ? ᱟᱫᱚ ᱧᱮᱞᱚᱜ ᱵᱤᱱ ᱥᱮ, ᱜᱤᱫᱽᱨᱟᱹ ᱠᱷᱚᱱ ᱜᱮ ᱟᱹᱵᱤᱱ ᱢᱟ ᱴᱟᱣᱴᱚᱨ, ᱚᱠᱚᱭ ᱵᱟᱭ ᱢᱮᱛᱟ ᱵᱤᱱᱟ ᱵᱚᱫᱢᱟᱥ ᱢᱮᱱᱛᱮ? ᱚᱦᱚ᱾ ᱦᱮᱸ? ᱚᱱᱟ ᱠᱷᱟᱹᱛᱤᱨ ᱜᱮᱛᱚ, ᱚᱱᱟ ᱠᱷᱟᱹᱛᱤᱨ ᱟᱢ ᱡᱟᱦᱟᱸᱭ ᱥᱟᱞᱟᱜ ᱜᱮ ᱫᱩᱞᱟᱹᱲ ᱢᱮ, ᱚᱱᱟ ᱦᱚᱸ ᱟᱹᱞᱤᱧ ᱦᱚᱸᱞᱤᱧ ᱜᱮᱫ ᱛᱚᱯᱟᱜ ᱜᱚᱫ ᱠᱟᱜᱼᱟ᱾ ᱦᱮᱸ? ᱦᱮᱸ? ᱵᱟᱹᱠᱷᱤᱭᱟᱹ ᱠᱟᱹᱴᱨᱤ ᱛᱮᱫᱚ ᱵᱟᱝᱟ᱾ ᱦᱮᱸ᱾ ᱪᱮᱫ? ᱱᱚᱣᱟ ᱫᱚ ᱵᱩᱫᱷᱤ ᱛᱮ᱾ ᱜᱮᱫ ᱛᱚᱯᱟᱜᱟᱞᱤᱧ, ᱚᱠᱟ ᱞᱮᱠᱟᱢ ᱢᱚᱱᱮ ᱠᱟᱜᱼᱟ? ᱵᱟᱹᱞᱤᱧ ᱫᱩᱞᱟᱹᱲ ᱦᱚᱪᱚ ᱢᱟ᱾ ᱦᱮᱸ᱾ ᱛᱤᱱ ᱵᱷᱳᱨ ᱱᱩᱭ ᱦᱩᱸ ᱵᱟᱢ ᱢᱮᱛᱟᱭᱟ, ᱟᱢ ᱫᱚ ᱵᱟᱹᱞᱤᱧ ᱫᱩᱞᱟᱹᱲ ᱦᱚᱪᱚ ᱢᱮᱭᱟ᱾ ᱱᱩᱭ ᱪᱟᱰᱨᱟ ᱤᱧᱤᱧ ᱫᱩᱞᱟᱹᱲᱮᱭᱟ? ᱵᱟᱢ ᱫᱩᱞᱟᱹᱲᱮᱭᱟ? ᱪᱟᱰᱨᱟ ᱤᱧ ᱫᱩᱞᱟᱹᱲᱮᱭᱟ ᱱᱩᱭ᱾ ᱵᱟᱢ ᱫᱩᱞᱟᱹᱲᱮᱭᱟ? ᱵᱚᱦᱚᱜ ᱜᱮ ᱥᱮᱭᱟ ᱛᱤᱧ ᱴᱷᱩᱲᱟᱹ ᱟᱠᱟᱱ ᱛᱮ ᱪᱟᱰᱨᱟ ᱧᱮᱞᱚᱜ ᱠᱟᱱᱟ, ᱢᱮᱱᱠᱷᱟᱱ ᱵᱩᱫᱷᱤ ᱫᱚ ᱛᱤᱧ ᱟᱹᱰᱤ ᱠᱚᱰᱨᱟ᱾ ᱟᱨ ᱛᱚᱵᱮ? ᱚᱠᱟ ᱞᱮᱠᱟ? ᱚᱠᱚᱭ ᱵᱷᱮᱡᱟ ᱠᱮᱫ ᱵᱤᱱᱟ ᱵᱤᱱ ᱱᱚᱰᱮ? ᱟᱹᱞᱤᱧ ᱟᱢ ᱵᱟᱹᱞᱤᱧ, ᱡᱟᱦᱟᱸ ᱨᱮᱜᱮᱢ ᱨᱚᱯᱚᱲᱟ, ᱡᱟᱦᱟᱸ ᱨᱮᱜᱮᱢ ᱨᱚᱯᱚᱲᱟ, ᱩᱱ ᱚᱸᱰᱮ ᱠᱷᱚᱡ ᱜᱮ ᱯᱷᱳᱱ ᱜᱚᱦᱚᱲ ᱤᱫᱤ ᱠᱟᱛᱮ ᱞᱤᱧ ᱠᱚᱴ ᱜᱚᱫ ᱠᱟᱜᱼᱟ᱾ ᱠᱚᱴ ᱜᱚᱫ ᱠᱟᱜᱼᱟ᱾ ᱫᱩ, ᱪᱮᱫ ᱮᱢ ᱪᱤᱠᱟᱹᱭᱟ, ᱪᱤᱠᱟᱹᱭ ᱢᱮ᱾ ᱟᱹᱵᱤᱱ ᱥᱟᱞᱟᱜ ᱠᱚᱫᱚ ᱵᱟᱭ ᱜᱟᱱᱚᱜ᱾ ᱚᱠᱚᱭ ᱵᱷᱮᱡᱟ ᱠᱮᱫ ᱵᱤᱱᱟ? ᱤᱧ ᱵᱤᱱ ᱦᱚᱨᱚᱵᱚᱨᱚ ᱠᱤᱫᱤᱧ ᱫᱚ ᱢᱟᱥᱮ᱾ ᱦᱚᱨᱚᱵᱚᱨᱚ ᱢᱮᱭᱟᱞᱤᱧ? ᱛᱤᱱᱟᱹᱜ ᱥᱤᱨᱤᱭᱟᱥ ᱠᱟᱛᱷᱟ ᱪᱟᱹᱞᱩ ᱞᱮᱱ ᱛᱟᱦᱮᱸᱫ᱾ ᱟᱹᱰᱤ ᱥᱤᱨᱤᱭᱟᱥ᱾ ᱵᱟᱹᱞᱤᱧ ᱨᱚᱯᱚᱲ ᱦᱚᱪᱚ ᱟᱢᱟ ᱟᱢ ᱫᱚ᱾ ᱟᱹᱵᱤᱱ ᱠᱚᱫᱚ ᱛᱟᱦᱮᱸ ᱠᱚᱜ ᱵᱤᱱ᱾ ᱛᱟᱦᱮᱸ? ᱱᱚᱰᱮ ᱦᱚᱸ ᱵᱟᱹᱧ ᱨᱚᱯᱚᱲᱟ, ᱦᱟᱱᱛᱮ ᱨᱮ ᱫᱩᱲᱩᱵ ᱠᱟᱛᱮ ᱨᱚᱯᱚᱲᱟ᱾ ᱚᱠᱟ ᱥᱮᱱ ᱮᱢ ᱪᱟᱞᱟᱜᱼᱟ? ᱨᱚᱯᱚᱲ ᱢᱮᱥᱮ ᱫᱚ᱾ ᱟᱨᱦᱚᱸ ᱞᱟᱝ ᱯᱟᱸᱡᱟᱭ ᱜᱮᱭᱟ᱾ ᱭᱟ, ᱩᱰᱤᱭᱟ ᱢᱚᱡᱟᱭᱮᱱ ᱫᱮ᱾ ᱮ, ᱟᱸᱡᱚᱢ ᱢᱮᱭᱟ᱾ ᱟᱢᱤᱡ ᱢᱟᱞ ᱢᱟᱭ ᱨᱚᱯᱚᱲ ᱱᱟᱭ, ᱩᱱᱤ ᱢᱟᱞᱟᱝ ᱰᱤᱥᱴᱟᱵ ᱠᱮᱫᱮᱭᱟ, ᱦᱮᱸ? ᱦᱮᱸ᱾ ᱭᱟ, ᱤᱧᱤᱡ ᱫᱩᱞᱟᱹᱲ ᱜᱟᱛᱮᱭᱟ᱾ ᱟᱢᱤᱡ ᱫᱩᱞᱟᱹᱲ ᱜᱟᱛᱮ? ᱤᱧᱤᱡ ᱫᱩᱞᱟᱹᱲ ᱜᱟᱛᱮ, ᱭᱟ, ᱪᱮᱫ ᱤᱧ ᱢᱮᱛᱟᱢᱟ? ᱟᱹᱰᱤ ᱡᱳᱨ ᱤᱧ ᱩᱭᱦᱟᱹᱨᱮ ᱠᱟᱱ ᱫᱚ᱾ ᱟᱹᱰᱤ ᱡᱳᱨᱮᱢ ᱩᱭᱦᱟᱹᱨᱮ ᱠᱟᱱᱟ? ᱦᱮᱸ᱾ ᱭᱟ, ᱩᱱᱤ ᱦᱚᱸ ᱡᱩᱫᱤ ᱱᱚᱝᱠᱟᱭᱮᱫ ᱜᱮᱭᱟ, ᱦᱮᱸ᱾ ᱛᱟᱠᱷᱟᱱ ᱢᱟ ᱴᱷᱤᱠ ᱜᱮᱭᱟ ᱱᱟᱦᱟᱜ᱾ ᱦᱮᱸ᱾ ᱡᱩᱫᱤ ᱱᱚᱝᱠᱟᱭᱮᱫ ᱜᱮᱭᱟ᱾ ᱱᱚᱝᱠᱟᱭᱮᱫ ᱜᱮᱭᱟ ᱢᱮᱱᱫᱚ ᱨᱚᱯᱚᱲ ᱠᱟᱱᱟᱭ ᱩᱱᱤ ᱦᱚᱸ᱾ ᱯᱟᱱᱛᱮ ᱧᱟᱢ ᱠᱟᱛᱮ ᱩᱱᱤ ᱦᱚᱸᱞᱟᱝ ᱰᱤᱥᱴᱟᱵᱮᱭᱟ᱾ ᱡᱚᱢ ᱦᱩᱭ ᱠᱮᱜᱼᱤᱧ, ᱡᱚᱢ ᱦᱩᱭ ᱠᱮᱜᱼᱤᱧ, ᱡᱚᱢ ᱦᱩᱭ ᱠᱮᱜᱼᱤᱧ᱾ ᱪᱮᱞᱮ ᱠᱩᱱᱟᱹᱢᱤ ᱚᱠᱟ ᱞᱮᱠᱟᱢ ᱵᱩᱡᱷᱟᱹᱣ ᱠᱮᱜᱼᱟ? ᱟᱹᱵᱤᱱ ᱡᱟᱞ ᱪᱟᱴᱟ ᱫᱚ ᱚᱠᱟ ᱛᱮᱵᱤᱱ ᱦᱮᱡ ᱟᱠᱟᱱᱟ ᱱᱚᱰᱮ ᱫᱚ? ᱮᱜᱮᱨ ᱜᱚᱫᱮᱜᱼᱟᱭ, ᱮᱜᱮᱨ᱾ ᱟᱹᱣᱨᱤ ᱞᱤᱧ ᱡᱟᱞᱟ, ᱟᱹᱣᱨᱤ ᱞᱤᱧ ᱡᱟᱞᱟ᱾ ᱪᱟᱴᱟᱜ ᱢᱟ ᱪᱟᱴᱟᱜ, ᱟᱹᱣᱨᱤ ᱞᱤᱧ ᱡᱟᱞᱟ᱾ ᱤᱧ ᱴᱷᱮᱡ ᱠᱷᱚᱡ ᱡᱮ ᱢᱤᱫ ᱫᱤᱱ ᱨᱤᱪᱟᱨᱡᱽ ᱵᱟᱝ ᱪᱟᱵᱟ ᱞᱮᱱ ᱛᱟᱢ, ᱪᱮᱫᱟᱜ ᱵᱟᱝ ᱪᱟᱵᱟ ᱞᱮᱱ ᱪᱟᱵᱟ ᱞᱮᱱ ᱛᱟᱢᱟ, ᱩᱱ ᱡᱚᱠᱷᱚᱱ ᱚᱱᱟ ᱞᱟᱝ ᱨᱤᱪᱟᱨᱡᱽ ᱟᱫᱮ ᱟᱞᱟᱝ ᱜᱮ᱾ ᱨᱤᱪᱟᱨᱡᱽ ᱟᱫ ᱢᱮᱭᱟ, ᱟᱫᱚ? ᱡᱤᱞᱤᱧ ᱞᱤᱧ ᱪᱟᱞᱟᱣ ᱞᱮᱱᱟ ᱪᱷᱚᱠᱚ ᱛᱮ, ᱟᱫᱚ, ᱥᱟᱭᱠᱮᱞ ᱛᱮ᱾ ᱟᱫᱚ, ᱥᱟᱭᱠᱮᱞ ᱛᱮ᱾ ᱤᱧ ᱫᱩᱧ ᱵᱷᱟᱹᱵᱤ ᱠᱮᱜᱼᱟ, ᱤᱧ ᱥᱟᱞᱟᱜ ᱮ ᱨᱚᱯᱚᱲᱟ᱾ ᱢᱟᱭᱟ ᱱᱩᱭ ᱫᱚᱭ ᱪᱟᱹᱞᱩ ᱟᱠᱟᱫ᱾ ᱤᱱᱟᱹ ᱯᱚᱨᱮᱧ ᱯᱷᱳᱱ ᱠᱮᱜᱼᱟ, ᱣᱮᱴᱤᱝ᱾ ᱩᱱᱤ ᱫᱚᱭ ᱪᱟᱹᱞᱩᱭᱮᱫᱟ᱾ ᱚᱱᱟ ᱮᱴᱟᱜ ᱠᱚᱲᱟ ᱥᱟᱞᱟᱜ ᱯᱷᱳᱱ ᱛᱮ ᱨᱚᱯᱚᱲᱚᱜ ᱵᱟᱠᱷᱨᱟ ᱤᱧᱮᱢ ᱨᱤᱪᱟᱨᱡᱽ᱾ ᱦᱮᱭ ᱥᱟᱞᱟ᱾ ᱵᱟᱝᱟ, ᱵᱟᱝᱟ, ᱯᱩᱭᱥᱟᱹ ᱫᱚᱧ ᱮᱢ ᱟᱠᱟᱫ ᱢᱮᱭᱟ ᱥᱮ ᱵᱟᱝᱟ, ᱞᱟᱹᱭ ᱢᱮᱥᱮ? ᱮᱢᱟᱫᱤᱧᱟᱢ ᱡᱮ ᱵᱟᱨᱥᱤᱧ ᱯᱚᱨᱮᱢ ᱮᱢᱟᱫᱤᱧᱟ᱾ ᱚᱱᱮ ᱡᱮ ᱵᱟᱨᱥᱤᱧ ᱢᱟ ᱯᱷᱨᱤ ᱛᱤᱧ ᱨᱤᱪᱟᱨᱡᱽ ᱟᱫ ᱢᱮᱭᱟ ᱥᱮ᱾ ᱚᱱᱟ ᱫᱚ? ᱛᱚᱵᱮ? ᱚᱱᱟ ᱫᱚ ᱚᱠᱚᱭ ᱥᱟᱞᱟᱜ ᱮᱢ ᱨᱚᱯᱚᱲ ᱠᱟᱱᱟ? ᱱᱩᱭ ᱥᱟᱞᱟᱜ ᱮᱢ ᱨᱚᱯᱚᱲ ᱠᱟᱱᱟ᱾ ᱦᱳᱭ, ᱥᱮ ᱚᱱᱟ ᱯᱩᱭᱥᱟᱹᱧ ᱮᱢᱟᱦᱟᱫ ᱢᱮ, ᱩᱱᱟᱹᱜ ᱠᱟᱛᱷᱟ ᱪᱮᱫᱟᱜ ᱮᱢ ᱢᱮᱛᱟᱹᱧ ᱠᱟᱱᱟ? ᱤᱧ ᱠᱚᱢ ᱥᱮ ᱠᱚᱢ ᱵᱟᱨᱥᱤᱧ ᱚᱱᱮ ᱡᱮ ᱯᱷᱨᱤ ᱛᱤᱧ ᱨᱤᱪᱟᱨᱡᱽ ᱟᱫ ᱢᱮᱭᱟ, ᱤᱧ ᱯᱩᱭᱥᱟᱹ ᱮᱢ ᱠᱟᱛᱷᱟ ᱥᱮ? ᱦᱳᱭ᱾ ᱟᱫᱚ ᱟᱢᱮᱢ ᱨᱤᱪᱟᱨᱡᱽ ᱤᱧ ᱢᱮᱱᱟ, ᱟᱢ ᱥᱟᱞᱟᱜ ᱤᱧ ᱨᱚᱯᱚᱲ ᱠᱚᱜᱼᱟ ᱥᱮ ᱪᱮᱫ? ᱟᱫᱚ ᱡᱤᱱᱤᱥᱴᱟ ᱚᱱᱠᱟ ᱜᱮ ᱵᱟᱝ ᱥᱮ? ᱡᱤᱱᱤᱥᱴᱟ ᱚᱱᱠᱟ ᱜᱮ, ᱜᱤᱫᱽᱨᱟᱹ ᱠᱷᱚᱱᱤᱧ ᱫᱩᱞᱟᱹᱲᱮᱫ ᱢᱮ ᱫᱚ᱾ ᱫᱩᱞᱟᱹᱲ, ᱟᱢ ᱫᱚᱢ ᱞᱟᱹᱭ ᱠᱟᱫᱟ, ᱤᱧ ᱫᱚᱢ ᱫᱩᱞᱟᱹᱲᱤᱧ ᱠᱟᱱᱟ ᱢᱮᱱᱛᱮ᱾ ᱭᱟ, ᱵᱟᱢ ᱞᱟᱹᱭ ᱠᱟᱣᱫᱮᱭᱟ? ᱭᱟ, ᱪᱤᱴᱷᱤ ᱞᱟᱹᱭ ᱮᱢᱟᱜ ᱢᱮ ᱛᱟᱦᱮᱸᱫ᱾ ᱚᱱᱟ ᱫᱚ ᱛᱤᱱ ᱨᱮ ᱥᱚᱢᱚᱭ ᱠᱟᱱᱟ ᱮᱢᱚᱜ ᱫᱚ? ᱮᱱᱛᱮ ᱨᱮᱦᱚᱸ ᱟᱡ ᱪᱮᱫ ᱵᱟᱭ ᱴᱷᱤᱠᱟᱹ ᱫᱟᱲᱮᱭᱟᱜ ᱠᱟᱱᱟ? ᱵᱟᱝ, ᱟᱢ ᱛᱮ ᱵᱟᱢ ᱴᱷᱤᱠᱟᱹ ᱵᱟᱭ ᱴᱷᱤᱠᱟᱹ ᱫᱟᱲᱮᱭᱟᱜ ᱠᱟᱱᱟ᱾ ᱢᱤᱫ ᱛᱮᱵᱚᱱ ᱪᱟᱞᱟᱜ ᱠᱟᱱᱟ, ᱥᱠᱩᱞ ᱠᱚᱵᱚᱱ ᱥᱮᱱ ᱮᱱᱟ, ᱜᱟᱰᱟ ᱛᱩᱯᱩᱱ ᱠᱚ, ᱵᱟᱹᱫᱽ ᱵᱟᱹᱭᱦᱟᱹᱲ ᱠᱟᱹᱢᱤ ᱠᱚ, ᱮᱱᱛᱮ ᱨᱮᱦᱚᱸ ᱵᱟᱢ ᱴᱷᱤᱠᱟᱹ ᱞᱮᱫᱟ᱾ ᱟᱢ ᱡᱩᱫᱤ ᱩᱱᱟᱹᱜ ᱮᱢ ᱠᱩᱥᱤᱭᱟᱹᱧ ᱠᱟᱱ ᱛᱟᱦᱮᱸᱫ, ᱤᱧ ᱫᱚ ᱰᱟᱭᱨᱮᱠᱴ ᱦᱮᱡ ᱠᱟᱛᱮ I love you ᱢᱮᱛᱟᱹᱧ ᱠᱮᱭᱟ ᱦᱩᱱᱟᱹᱝ᱾ ᱩᱱᱟᱹᱜ ᱟᱢ ᱦᱮᱸ, ᱢᱮᱛᱟᱭ ᱢᱮ᱾ ᱱᱤᱛᱚᱜ᱾ ᱢᱮᱛᱟᱭ ᱢᱮᱥᱮ᱾ ᱦᱟᱯᱮ, ᱦᱟᱯᱮ᱾ ᱢᱮᱛᱟᱭ ᱢᱮ᱾ I love you, Kunami, I love you. ᱚᱱᱟ ᱦᱚᱸᱭ ᱞᱟᱸᱫᱟᱭᱟ, ᱦᱮᱸ? ᱞᱟᱸᱫᱟ ᱠᱮᱜᱼᱟᱭ᱾ ᱞᱟᱸᱫᱟ ᱠᱮᱜᱼᱟᱭ, ᱪᱮᱫ ᱮᱢ ᱢᱮᱛᱟᱭᱟ? ᱞᱟᱸᱫᱟ ᱟᱫ ᱛᱟᱞᱟᱝᱟᱭ᱾ ᱢᱟᱱᱮ, I love you ᱦᱚᱸᱢ ᱞᱟᱸᱫᱟ ᱛᱮᱢ ᱚᱴᱟᱝ ᱠᱮᱜᱼᱟ᱾ ᱟᱫᱚ ᱪᱮᱫ ᱛᱮᱫ ᱫᱚ ᱞᱟᱸᱫᱟ ᱛᱮ ᱵᱟᱢ ᱚᱴᱟᱝ ᱞᱮᱠᱷᱟᱱ? ᱵᱟᱝᱟ, ᱵᱟᱝᱟ, ᱱᱤᱛᱚᱜ ᱫᱩᱞᱟᱹᱲ ᱠᱟᱛᱮ ᱟᱹᱵᱤᱱ ᱥᱟᱞᱟᱜ ᱯᱷᱳᱱ ᱥᱟᱵ ᱛᱟᱢ, ᱯᱷᱳᱱ ᱥᱟᱵ ᱛᱟᱢ᱾ ᱠᱚᱲᱟ ᱥᱟᱞᱟᱜ ᱤᱧ ᱨᱚᱯᱚᱲ ᱠᱟᱱᱟ ᱱᱤᱛᱚᱜ ᱫᱚ᱾ ᱯᱷᱳᱱ ᱥᱟᱵ ᱛᱟᱢ ᱤᱧ ᱛᱚᱦᱚᱜ ᱨᱟᱹᱯᱩᱫᱟ, ᱵᱟᱠᱷᱟᱡ ᱤᱧ ᱨᱟᱹᱜᱤ ᱪᱟᱵᱟᱜ ᱠᱟᱱᱟ, ᱵᱩᱡᱷᱟᱹᱣ? ᱟᱢ ᱮᱴᱟᱜ ᱠᱚᱲᱟ ᱥᱟᱞᱟᱜ ᱮᱢ ᱨᱚᱯᱚᱲ ᱠᱟᱱᱟ, ᱟᱢ ᱮᱴᱟᱜ ᱠᱚᱲᱟ ᱥᱟᱞᱟᱜ ᱮᱢ ᱨᱚᱯᱚᱲ ᱠᱟᱱᱟ, ᱡᱚᱠᱷᱚᱱ ᱟᱢ ᱜᱚᱲᱚᱢ ᱟᱭᱳ ᱫᱚᱢ ᱱᱟᱦᱟᱜ, ᱢᱟᱱᱮ ᱵᱩᱰᱷᱤ ᱫᱚ, ᱩᱱ ᱡᱚᱠᱷᱚᱱ ᱟᱢᱟᱜ ᱯᱷᱳᱱ ᱫᱚᱞᱤᱧ ᱠᱟᱹᱴᱤ ᱜᱮᱭᱟ ᱱᱚᱝᱠᱟ ᱜᱮ᱾ ᱪᱮᱫ ᱞᱮᱠᱟ? ᱤᱧᱟᱹᱜ ᱯᱷᱳᱱ ᱵᱤᱱ ᱯᱟᱲᱟᱣᱟ ᱛᱚᱵᱮ ᱛᱚᱵᱤᱱ ᱠᱟᱹᱴᱤᱭᱟ᱾ ᱯᱟᱲᱟᱣ, ᱟᱢ ᱡᱟᱦᱟᱸ ᱥᱮᱫ ᱜᱮ ᱪᱟᱞᱟᱜ ᱢᱮ, ᱡᱟᱦᱟᱸ ᱨᱮᱜᱮ ᱠᱟᱛᱷᱟ ᱢᱮ, ᱟᱹᱞᱤᱧ ᱫᱚ ᱱᱚᱝᱠᱟ ᱠᱟᱹᱢᱤ ᱞᱮᱱᱟ ᱢᱚᱡᱟ ᱞᱤᱧ ᱵᱩᱡᱷᱟᱹᱣᱮᱜᱼᱟ᱾ ᱟᱢ ᱡᱮ ᱱᱚᱜᱼᱚᱭ ᱡᱮᱢ ᱪᱟᱞᱟᱜ ᱟᱢ ᱨᱚᱯᱚᱲ ᱜᱚᱫᱚᱜᱼᱟ ᱦᱟᱱᱛᱮ ᱨᱮ, ᱜᱟᱰᱟ ᱜᱷᱟᱴ ᱨᱮ, ᱚᱸᱰᱮ ᱞᱤᱧ ᱨᱮᱡ ᱢᱮᱛᱮ ᱟᱨᱦᱚᱸ ᱞᱤᱧ ᱠᱟᱹᱴᱤᱭᱟ᱾ ᱩᱱᱤ ᱤᱱᱟᱹ ᱠᱷᱟᱡ ᱠᱚᱲᱟ ᱪᱮᱫ ᱮ ᱵᱷᱟᱹᱵᱤᱭᱟ? ᱮ ᱦᱮ, ᱱᱩᱭ ᱫᱚ ᱚᱠᱚᱭ ᱠᱚᱪᱚ ᱠᱚ ᱦᱮᱡ ᱮᱱᱟ, ᱪᱮᱫ ᱪᱚ ᱩᱱᱠᱩ ᱥᱟᱞᱟᱜ ᱮ ᱫᱩᱞᱟᱹᱲᱮᱜᱼᱟ᱾ ᱛᱟᱯᱚᱨᱮ ᱪᱮᱫ ᱭᱟ ᱠᱚ ᱢᱮᱛᱟᱜᱼᱟ, ᱵᱚᱨᱠᱟ ᱥᱮ ᱪᱮᱫ? ᱵᱟᱠᱨᱚᱯ ᱜᱚᱫᱚᱜ ᱟᱹᱠᱤᱱ᱾ ᱵᱟᱠᱨᱚᱯᱚᱜ ᱠᱟᱱᱟ᱾ ᱟᱫᱚ ᱫᱩᱞᱟᱹᱲ ᱛᱮᱵᱤᱱ ᱵᱟᱠᱨᱚᱯᱚᱜᱼᱟ᱾ ᱤᱧ ᱫᱚ ᱱᱚᱝᱠᱟ ᱟᱹᱵᱤᱱ ᱞᱟᱡ ᱨᱮᱞᱤᱧ ᱞᱮᱵᱮᱫ ᱯᱩᱴᱷᱩᱡ ᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱞᱟᱡ ᱨᱮᱢ ᱞᱮᱵᱮᱫ ᱯᱩᱴᱷᱩᱡ ᱞᱤᱧᱟ᱾ ᱮᱭᱟ, ᱡᱚᱢᱟᱜ ᱫᱚ ᱟᱫᱚ ᱚᱠᱟᱨᱤᱧ ᱞᱮᱵᱮᱫ ᱯᱩᱴᱷᱩᱡ ᱞᱤᱧᱟ? ᱢᱟᱥᱮ ᱞᱮᱵᱮᱫ ᱯᱩᱴᱷᱩᱡ ᱞᱤᱧ ᱢᱮ᱾ ᱵᱮᱥ ᱠᱟᱛᱷᱟ ᱞᱤᱧ ᱢᱮᱛᱟᱢ ᱠᱟᱱ ᱠᱷᱟᱱ ᱟᱹᱰᱤ ᱮᱛᱨᱚᱢ ᱵᱩᱡᱷᱟᱹᱣᱮᱜᱼᱟ ᱵᱟ᱾ ᱵᱟᱹᱞᱤᱧ ᱵᱟᱹᱜᱤᱭᱟ ᱢᱟᱢᱟ ᱥᱮ, ᱚᱠᱟ ᱥᱮᱱᱮᱢ ᱥᱮᱱᱚᱜ ᱠᱟᱱᱟ? ᱫᱩᱥᱮ ᱥᱮᱱᱚᱜ ᱢᱮ ᱫᱩ᱾ ᱤᱧ ᱦᱚᱸᱧ ᱧᱮᱞᱮᱫ ᱵᱤᱱᱟ ᱪᱮᱫ ᱞᱮᱠᱟ ᱨᱮ ᱯᱷᱳᱱ ᱠᱚᱵᱤᱱ ᱨᱮᱡᱮᱫ ᱫᱤᱧ, ᱨᱮᱡᱮᱫ ᱦᱳᱭ, ᱫᱩᱥᱮ ᱥᱮᱱᱚᱜ ᱢᱮ ᱫᱩ᱾ ᱦᱳᱭ, ᱫᱩᱥᱮ ᱪᱟᱞᱟᱜ ᱢᱮ ᱫᱩ, ᱫᱩ, ᱫᱩ᱾ ᱟᱹᱵᱤᱱ ᱥᱟᱶ ᱨᱚᱲ ᱠᱟᱛᱮ ᱪᱮᱫ ᱞᱟᱵᱷ ᱦᱚᱸ ᱵᱟᱹᱱᱩᱜ᱾ ᱪᱷᱤ, ᱪᱷᱤ, ᱟᱹᱵᱤᱱ ᱥᱮᱱᱚᱜ ᱢᱮ᱾ ᱟᱭ ᱫᱩ, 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 ᱚᱠᱟᱨᱮᱢ ᱦᱟᱹᱱᱩᱜ ᱠᱟᱱᱟ ᱵᱟ, ᱟᱞᱟᱝ ᱥᱟᱞᱟᱜ ᱵᱟᱭ ᱞᱟᱵᱷ᱾ Oh no! ᱮᱭ, ᱛᱮᱦᱮᱧ ᱫᱮᱭᱟ ᱵᱟᱹᱠᱤᱱ ᱧᱮᱞᱚᱜ ᱠᱟᱱ ᱫᱚ? ᱵᱟᱹᱠᱤᱱ ᱧᱮᱞᱚᱜ ᱠᱟᱱᱟ ᱢᱟᱱᱮ ᱵᱟᱹᱠᱤᱱ ᱦᱮᱡ ᱟᱠᱟᱱᱟ ᱯᱟᱞᱮᱱ ᱟᱫᱚ᱾ ᱵᱟᱹᱠᱤᱱ ᱦᱮᱡ ᱟᱠᱟᱱᱟ ᱵᱟᱥᱮ? ᱵᱟᱹᱠᱤᱱ ᱦᱮᱡ ᱟᱠᱟᱱᱟ ᱯᱟᱞᱮ ᱨᱚᱯᱚᱲ᱾ ᱵᱚᱛᱚᱨ ᱮᱱᱟ ᱠᱤᱱ ᱭᱟ᱾ ᱰᱟᱹᱦᱤ ᱢᱩᱰᱩ ᱜᱟᱰᱟ ᱫᱷᱟᱨᱮ ᱜᱚᱴᱟ ᱞᱟᱝ ᱯᱟᱱᱛᱮ ᱠᱮᱫ ᱠᱤᱱᱟ᱾ ᱵᱟᱹᱠᱤᱱ ᱧᱮᱞᱚᱜ ᱠᱟᱱᱟ᱾ ᱚᱠᱟ ᱨᱮᱦᱚᱸ ᱵᱟᱞᱟᱝ ᱧᱟᱢ ᱞᱮᱫ ᱠᱤᱱᱟ᱾ ᱦᱚᱞᱟ ᱡᱮ ᱚᱱᱟ ᱢᱳᱵᱟᱭᱤᱞ ᱨᱮᱡ ᱛᱟᱭᱚᱢ ᱠᱤᱱ ᱵᱚᱛᱚᱨ ᱮᱱᱟ᱾ ᱟᱹᱠᱤᱱ ᱠᱤᱱ ᱵᱷᱟᱹᱵᱤ ᱠᱮᱜᱼᱟ, ᱛᱮᱦᱮᱧ ᱦᱚᱸ ᱱᱟᱦᱟᱜ ᱠᱤᱱ ᱯᱟᱸᱡᱟ ᱞᱤᱧ ᱜᱮᱭᱟ᱾ ᱯᱟᱸᱡᱟ ᱞᱤᱧᱟ, ᱛᱟᱨᱯᱚᱨᱮ ᱦᱟᱸᱜ ᱢᱳᱵᱟᱭᱤᱞ ᱨᱮᱡ ᱠᱟᱛᱮᱫ ᱟᱨᱦᱚᱸ ᱦᱟᱸᱜ ᱛᱟᱭᱚᱢ ᱛᱮ ᱟᱠᱚ ᱵᱷᱤᱛᱤᱨ ᱨᱮ ᱮᱴᱠᱮᱴᱚᱬᱮ ᱥᱤᱨᱡᱟᱹᱜᱼᱟ ᱥᱮ᱾ ᱛᱟᱨᱯᱚᱨᱮ ᱤᱧ ᱛᱟᱯᱟᱢ ᱟᱠᱚ ᱥᱮ᱾ ᱱᱚᱝᱠᱟ ᱦᱚᱧ ᱵᱷᱟᱹᱵᱤᱭᱮᱜᱼᱟ, ᱯᱟᱞᱮ ᱦᱚᱞᱟᱱᱚᱜ ᱨᱮᱡ ᱠᱷᱟᱹᱛᱤᱨ ᱛᱮᱦᱮᱧ ᱛᱮᱜᱮ ᱠᱤᱱ ᱡᱟᱶᱟᱭᱮᱱᱟ᱾ ᱚᱱᱟ ᱦᱚᱸ ᱵᱩᱡᱷᱟᱹᱜ ᱠᱟᱱᱟ᱾ ᱟᱨ ᱦᱚᱞᱟ ᱞᱟᱝ ᱞᱟᱹᱭ ᱠᱮᱫ ᱫᱚ, ᱡᱟᱶᱟᱭ ᱚᱲᱟᱜ ᱨᱮᱦᱚᱸ ᱪᱟᱞᱟᱣ ᱠᱟᱛᱮᱫ ᱚᱸᱰᱮ ᱞᱩᱛᱩᱨ ᱠᱷᱚᱡ ᱢᱳᱵᱟᱭᱤᱞ ᱜᱚᱦᱚᱲ ᱪᱷᱟᱰᱟᱣ ᱠᱟᱛᱮᱫ ᱟᱢ ᱡᱟᱶᱟᱭ ᱢᱟᱲᱟᱝ ᱨᱮ ᱚᱸᱰᱮ ᱦᱚᱸ ᱵᱟᱹᱞᱤᱧ ᱵᱚᱛᱚᱨᱟ᱾ No, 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 no. ᱦᱟᱯᱮ, ᱦᱟᱯᱮ, ᱦᱟᱯᱮ᱾ ᱨᱚᱯᱚᱲ ᱢᱤᱫᱴᱮᱱ, ᱨᱚᱯᱚᱲ ᱢᱮᱱᱟᱜᱼᱟ᱾ ᱦᱟᱯᱮ, ᱨᱚᱯᱚᱲ ᱢᱮᱱᱟᱜᱼᱟ᱾ ᱫᱩᱞᱟᱹᱲ ᱠᱟᱛᱷᱟ, ᱫᱩᱞᱟᱹᱲ ᱠᱟᱛᱷᱟ᱾ ᱦᱚᱴᱚᱜ ᱨᱮᱫᱚ ᱵᱟᱝᱟ, ᱦᱮᱸ, ᱦᱚᱴᱚᱜ ᱨᱮᱫᱚ ᱵᱟᱝᱟ᱾ ᱦᱚᱴᱚᱜ ᱨᱮᱫᱚ ᱥᱟᱸᱜᱮ ᱥᱟᱝ ᱵᱤᱱ, ᱢᱟᱱᱮ, ᱟᱹᱞᱤᱧ ᱞᱤᱧ ᱜᱚᱡ ᱛᱟᱨᱟᱜᱼᱟ, ᱟᱹᱵᱤᱱ ᱡᱤᱦᱚᱞ ᱵᱤᱱ ᱡᱤᱦᱚᱞ ᱵᱤᱱ ᱥᱮᱱ ᱛᱟᱨᱟᱜᱼᱟ᱾ ᱪᱟᱞᱟᱣ ᱦᱚᱪᱚ ᱦᱮᱸ? ᱪᱟᱞᱟᱣ ᱦᱚᱪᱚ ᱠᱩᱲᱤ ᱡᱤᱦᱚᱞ, ᱠᱩᱲᱤ ᱵᱟᱠᱷᱨᱟ ᱡᱤᱦᱚᱞ ᱢᱟ ᱵᱟᱹᱱᱩᱜᱼᱟ᱾ ᱦᱮᱸ? ᱠᱩᱲᱤ ᱵᱟᱠᱷᱨᱟ ᱡᱤᱦᱚᱞ ᱵᱟᱹᱱᱩᱜᱼᱟ᱾ ᱵᱟᱝ, ᱤᱧ ᱵᱟᱵᱟ ᱵᱮᱱᱟᱣ ᱟᱠᱟᱫ ᱚᱱᱟ ᱤᱭᱟᱹ, ᱪᱮᱫ ᱠᱚ ᱞᱟᱹᱭᱟ, ᱥᱩᱠᱨᱤ ᱯᱟᱲᱟᱜ᱾ ᱚᱸᱰᱮ ᱵᱟ? ᱚᱸᱰᱮ ᱜᱮ ᱡᱤᱦᱚᱞᱮᱫ ᱠᱚᱣᱟ ᱠᱚ᱾ ᱠᱩᱲᱤ ᱫᱚ ᱵᱟ? ᱦᱮᱸ᱾ ᱟᱪᱪᱷᱟ, ᱟᱸᱡᱚᱢ ᱵᱤᱱ, ᱦᱮᱸ, ᱠᱟᱛᱷᱟᱴᱟ ᱦᱩᱭᱩᱜ ᱠᱟᱱᱟ ᱱᱚᱜᱼᱚᱭ, ᱟᱹᱵᱤᱱ ᱢᱳᱵᱟᱭᱤᱞ ᱞᱤᱧ ᱨᱮᱡ ᱞᱮᱫ ᱵᱤᱱᱟ, ᱦᱮᱸ? ᱦᱤᱥᱟᱹᱵ ᱵᱚᱨᱟᱵᱚᱨᱚᱜᱼᱟ ᱪᱤᱠᱟᱹᱛᱮ? ᱡᱩᱫᱤ ᱟᱹᱵᱤᱱ ᱦᱚᱸ ᱟᱹᱞᱤᱧ ᱢᱳᱵᱟᱭᱤᱞ ᱵᱤᱱ ᱨᱮᱡ ᱞᱤᱧᱟ, ᱦᱳᱭ, ᱟᱹᱞᱤᱧᱟᱜ ᱢᱟ ᱢᱳᱵᱟᱭᱤᱞ ᱢᱟ ᱵᱟᱹᱪᱩᱜ᱾ ᱟᱹᱞᱤᱧ ᱵᱟᱵᱤᱱ ᱵᱩᱡᱷᱟᱹᱣᱮᱫᱼᱟ? ᱟᱹᱞᱤᱧᱟᱜ ᱢᱟ ᱢᱳᱵᱟᱭᱤᱞ ᱟᱹᱰᱤ ᱪᱚᱨᱚᱠ ᱵᱤᱱ ᱵᱩᱡᱷᱟᱹᱣᱮᱫᱼᱟ ᱵᱟ? ᱟᱹᱰᱤ ᱠᱩᱥᱤ ᱵᱤᱱ ᱵᱩᱡᱷᱟᱹᱣᱮᱫᱼᱟ᱾ ᱵᱟᱹᱪᱩᱜ ᱠᱷᱟᱱ ᱫᱚ ᱪᱮᱫ ᱪᱤᱠᱟᱹᱭᱮᱱᱟ? ᱟᱹᱵᱤᱱ ᱫᱚ ᱢᱟᱱᱮ ᱟᱹᱛᱩ ᱨᱮᱱ ᱠᱩᱲᱤ ᱠᱚᱫᱚ ᱟᱹᱰᱤ ᱢᱚᱡᱟ ᱵᱤᱱ ᱧᱮᱞ ᱠᱚᱣᱟ ᱥᱮ? ᱢᱚᱡᱟ ᱫᱚ ᱵᱟᱝᱟ᱾ ᱟᱫᱚ ᱢᱟᱱᱮ ᱟᱹᱛᱩ ᱨᱮᱱ ᱠᱩᱲᱤ ᱯᱮ ᱠᱩᱥᱤᱭᱟᱜ ᱢᱮᱭᱟ, ᱟᱢᱮᱢ ᱵᱟᱝᱟ ᱠᱮᱫᱮᱭᱟ᱾ ᱱᱩᱭᱮ ᱠᱩᱥᱤᱭᱟᱫ ᱢᱮᱭᱟ, ᱟᱢᱮᱢ ᱵᱟᱝᱟ ᱠᱮᱜᱼᱟ᱾ ᱚᱱᱮ ᱡᱮ ᱵᱟᱝᱟᱴᱟ ᱦᱩᱭᱱᱟ, ᱚᱱᱮ ᱡᱮ ᱥᱠᱩᱞ ᱪᱟᱞᱟᱜ ᱵᱤᱫᱟᱹᱞ ᱠᱷᱚᱡ ᱡᱟᱦᱟᱸ ᱫᱩᱞᱟᱹᱲᱴᱟ ᱦᱩᱭᱱᱟ, ᱚᱱᱟ ᱵᱮᱨᱠᱟᱨ ᱯᱮ ᱮᱱᱟ᱾ ᱵᱮᱨᱠᱟᱨ ᱯᱮ ᱮᱱᱟ᱾ ᱪᱮᱫ ᱱᱟᱠᱤᱱ ᱞᱟᱹᱭᱮᱜᱼᱟ? ᱤᱱᱟᱹ ᱵᱨᱮᱠᱚᱯ ᱠᱟᱛᱷᱟ ᱠᱤᱱ ᱞᱟᱹᱭᱮᱜᱼᱟ᱾ ᱦᱳᱭ, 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 ᱚᱱᱟᱜᱮ᱾ ᱚᱱᱟ ᱜᱮᱞᱤᱧ ᱞᱟᱹᱭ᱾ ᱚᱱᱟᱜᱮ᱾ ᱚᱱᱟ ᱜᱮᱞᱤᱧ ᱞᱟᱹᱭ᱾ ᱦᱩᱭᱱᱟ ᱥᱮ? ᱚᱱᱟ ᱠᱷᱟᱹᱛᱤᱨ, ᱚᱱᱟ ᱨᱟᱹᱜᱤ ᱛᱮ ᱟᱹᱵᱤᱱᱟᱜ ᱫᱩᱞᱟᱹᱲ ᱦᱚᱸᱞᱤᱧ ᱵᱷᱟᱸᱜᱚᱲᱟ᱾ ᱯᱩᱪᱩᱡ ᱮᱱᱟ ᱠᱤᱱ᱾ ᱛᱮᱦᱮᱧ ᱜᱮᱥᱮ ᱵᱤᱱ ᱯᱩᱪᱩᱡ ᱮᱱᱟ ᱠᱚᱲᱟ᱾ ᱟᱨ ᱢᱤᱫ ᱫᱤᱱ ᱠᱟᱹᱵᱤᱱ ᱠᱟᱱᱟᱞᱮ᱾ ᱮᱨᱟ, ᱦᱤᱡᱩᱜ ᱢᱮ, ᱩᱱᱠᱤᱱ ᱠᱚᱫᱚ ᱞᱟᱝ ᱵᱟᱹᱜᱤᱭᱟᱠᱤᱱᱟ᱾ ᱟᱨ ᱧᱮᱞ ᱢᱮ ᱦᱮᱞᱟ, ᱩᱱᱠᱤᱱ ᱠᱚᱲᱟ ᱴᱷᱮᱱ ᱫᱚ ᱢᱟᱱᱮ ᱠᱚᱲᱟ ᱜᱩᱱ ᱜᱮ ᱵᱟᱹᱱᱩᱜ ᱟᱹᱱᱤᱡ ᱥᱮ? ᱦᱳᱭ ᱱᱟ, ᱡᱩᱫᱤ ᱠᱚᱲᱟ ᱜᱩᱱ ᱛᱟᱦᱮᱸ ᱠᱚᱜ ᱛᱟᱹᱠᱤᱱᱟ, ᱛᱚᱵᱮ ᱠᱩᱲᱤ ᱥᱟᱞᱟᱜ ᱫᱚ ᱵᱟᱹᱠᱤᱱ ᱛᱟᱯᱟᱢ ᱠᱚᱜᱼᱟ ᱠᱤᱱ ᱟᱨ ᱟᱞᱟᱝ ᱠᱚᱫᱚ ᱵᱟᱹᱠᱤᱱ ᱰᱤᱥᱴᱟᱵ ᱠᱮᱞᱟᱝᱟ ᱠᱤᱱ᱾ ᱦᱳᱭ ᱛᱚ᱾ ᱚᱱᱟ ᱛᱮᱜᱮ ᱛᱚ ᱤᱧ ᱢᱟᱧ ᱢᱟᱱᱟ ᱟᱠᱟᱫᱮ ᱩᱱᱤ ᱢᱟ, ᱤᱧ ᱥᱟᱞᱟᱜ ᱨᱚᱯᱚᱲ ᱢᱟ᱾ ᱦᱳᱭ ᱱᱟ, ᱟᱨ ᱤᱧ ᱦᱚᱸ ᱚᱱᱟ ᱠᱷᱟᱹᱛᱤᱨ ᱜᱤᱧ ᱢᱟᱱᱟ ᱟᱠᱟᱫᱮᱭᱟ᱾ ᱱᱩᱠᱤᱱ ᱡᱟᱞ ᱪᱟᱴᱟ ᱫᱚ ᱚᱠᱚᱭ ᱢᱟᱥᱮ ᱦᱚᱦᱚ ᱟᱹᱠᱤᱱᱟ ᱢᱟᱥᱮ, ᱱᱚᱣᱟ ᱫᱩᱱᱤᱭᱟᱹ ᱨᱮ ᱠᱩᱲᱤ ᱦᱚᱸ ᱩᱱᱠᱤᱱ ᱫᱚ ᱵᱟᱠᱚ ᱠᱩᱥᱤᱭᱟᱠᱤᱱᱟ᱾ ᱟᱨ ᱢᱤᱫ ᱡᱚᱠᱷᱟ ᱡᱩᱫᱤ ᱩᱱᱠᱤᱱ ᱠᱚᱲᱟ ᱞᱟᱝ ᱧᱟᱢ ᱠᱤᱱᱟ ᱥᱮ, ᱛᱚᱵᱮ ᱫᱚ ᱠᱚᱸᱦᱰᱟ ᱞᱮᱠᱟ ᱛᱩᱞ ᱠᱟᱛᱮ ᱞᱟᱝ ᱛᱟᱣᱟᱜ ᱠᱤᱱᱟ᱾ ᱴᱷᱤᱠ ᱠᱟᱛᱷᱟᱢ ᱞᱟᱹᱭ ᱠᱟᱜ, ᱥᱟᱹᱨᱤ ᱜᱮ ᱩᱱᱠᱤᱱ ᱫᱚ ᱵᱚᱨᱟ ᱠᱚᱸᱦᱰᱟ ᱞᱮᱠᱟ ᱞᱟᱝ ᱛᱟᱣᱟᱜ ᱠᱤᱱᱟ᱾ ᱢᱚᱱᱮ ᱦᱩᱭᱩᱜ ᱠᱟᱱᱟ ᱱᱩᱠᱤᱱ ᱫᱚᱠᱤᱱ ᱢᱮᱱᱴᱟᱞ ᱜᱮᱭᱟ᱾